ᱥᱟᱶ ᱥᱟᱶᱛᱮ ᱱᱚᱜᱼᱚᱭ ᱱᱟᱦᱟᱜ 30 ᱡᱩᱱ ᱦᱤᱡᱩᱜ ᱠᱟᱱᱟ, ᱤᱱᱟᱹ ᱦᱤᱞᱳᱜ ᱫᱚ ᱠᱟᱞᱠᱟᱛᱟ ᱨᱮ ᱢᱤᱫᱴᱮᱱ ᱢᱟᱨᱟᱝ ᱨᱮᱞᱤ ᱥᱟᱯᱲᱟᱣ ᱟᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ᱾ ᱱᱚᱣᱟ ᱨᱮ ᱮᱡᱮᱱᱰᱟ ᱫᱚ ᱱᱚᱣᱟ ᱠᱟᱱᱟ ᱠᱤ ᱦᱟᱨ ᱦᱟᱞ ᱨᱮ 2023 ᱨᱮᱜᱮ ᱯᱨᱟᱠᱨᱤᱛᱤᱠ ᱯᱩᱡᱟᱹᱠ ᱟᱹᱫᱤᱵᱟᱹᱥᱤ ᱠᱚ ᱞᱟᱹᱜᱤᱫ ᱥᱟᱨᱱᱟ ᱫᱷᱚᱨᱚᱢ ᱠᱚᱞᱚᱢ ᱠᱳᱰ ᱥᱚᱨᱠᱟᱨᱮ ᱮᱢᱚᱜ ᱢᱟ᱾ ᱥᱟᱶ ᱥᱟᱶᱛᱮ ᱢᱟᱨᱟᱝ ᱵᱩᱨᱩ, ᱡᱟᱦᱟᱸ ᱫᱚ ᱜᱤᱨᱤᱰᱤ ᱡᱤᱞᱟᱹ ᱨᱮ ᱯᱟᱨᱟᱥᱱᱟᱛᱷ ᱯᱟᱦᱟᱲ ᱠᱚ ᱢᱮᱛᱟᱜ ᱠᱟᱱᱟ, ᱱᱚᱣᱟ ᱫᱚ ᱟᱹᱫᱤᱵᱟᱹᱥᱤ ᱠᱚᱭᱤᱡ ᱵᱚᱸᱜᱟ ᱠᱟᱱᱟᱭ᱾ ᱱᱩᱭ ᱫᱚ ᱟᱹᱫᱤᱵᱟᱹᱥᱤ ᱠᱚᱭᱤᱡ ᱥᱚᱵ ᱠᱷᱚᱡ ᱥᱮᱬᱟ ᱵᱚᱸᱜᱟ ᱠᱟᱱᱟᱭ᱾ ᱟᱫᱚ ᱪᱟᱞᱟᱣᱮᱱ 5 ᱡᱟᱱᱩᱣᱟᱨᱤ 2023 ᱨᱮ ᱡᱷᱟᱲᱠᱷᱚᱸᱰ ᱨᱮᱱ ᱦᱮᱢᱟᱱᱛ ᱥᱚᱨᱮᱱ ᱥᱚᱨᱠᱟᱨ ᱱᱩᱭ ᱫᱚ ᱡᱚᱭᱱ ᱠᱚ ᱴᱷᱮᱱᱮ ᱟᱹᱠᱷᱨᱤᱧ ᱟᱠᱟᱫᱼᱟ᱾ ᱟᱫᱚ ᱱᱚᱣᱟ ᱵᱟᱧᱪᱟᱣ ᱨᱮᱭᱟᱜ ᱦᱚᱸ ᱤᱱ ᱦᱤᱞᱳᱜ ᱠᱟᱛᱷᱟ ᱦᱩᱭᱩᱜᱚᱜᱼᱟ ᱡᱮ ᱟᱞᱮ ᱫᱚ ᱥᱟᱨᱱᱟ ᱫᱷᱚᱨᱚᱢ ᱠᱚᱞᱚᱢ ᱠᱳᱰ ᱦᱚᱸ ᱪᱟᱹᱦᱤ 2023 ᱨᱮᱜᱮ, ᱟᱨ ᱱᱩᱭ ᱢᱟᱨᱟᱝ ᱵᱩᱨᱩ ᱦᱚᱸᱭ ᱵᱟᱧᱪᱟᱜ ᱛᱟᱞᱮ ᱢᱟ, ᱱᱚᱜᱼᱚᱭ ᱡᱚᱞᱫᱤ ᱜᱮ ᱥᱚᱨᱠᱟᱨ ᱚᱞ ᱠᱟᱛᱮ ᱵᱷᱮᱡᱟ ᱢᱟ ᱡᱮ ᱱᱚᱣᱟ ᱫᱚ ᱟᱹᱫᱤᱵᱟᱹᱥᱤ ᱠᱚᱣᱟᱜ ᱠᱟᱱᱟ ᱢᱮᱱᱛᱮ᱾ ᱱᱚᱣᱟ ᱞᱟᱹᱜᱤᱫ ᱢᱟᱨᱟᱝ ᱨᱮᱞᱤ ᱱᱟᱦᱟᱜ ᱥᱟᱯᱲᱟᱣ ᱟᱠᱟᱱᱟ 30 ᱡᱩᱱ ᱨᱮ᱾ ᱚᱸᱰᱮ ᱱᱟᱦᱟᱜ ᱞᱟᱠᱷ ᱞᱟᱠᱷ ᱟᱹᱫᱤᱵᱟᱹᱥᱤ ᱡᱟᱣᱨᱟᱜ ᱨᱮᱭᱟᱜ ᱦᱩᱭᱩᱜᱼᱟ᱾ ᱟᱫᱚ ᱱᱚᱜᱼᱚ ᱱᱚᱣᱟ ᱠᱚᱜᱮ ᱟᱞᱮ ᱛᱮᱦᱮᱧ ᱱᱚᱰᱮ ᱞᱮ ᱵᱤᱪᱟᱹᱨ ᱠᱮᱜᱼᱟ᱾ ᱟᱨ ᱵᱤᱪᱟᱹᱨ ᱠᱟᱛᱮᱫ ᱱᱚᱜᱼᱚᱭ ᱱᱚᱣᱟ ᱨᱮᱭᱟᱜ ᱡᱚᱵᱟᱵ ᱦᱚᱸ ᱥᱟᱱᱛᱟᱞ ᱯᱟᱨᱜᱟᱱᱟ ᱨᱮ ᱡᱟᱦᱟᱸ ᱫᱤᱠᱩ ᱠᱚ ᱢᱟᱹᱡᱷᱤ ᱠᱟᱱᱟ, ᱱᱚᱣᱟ ᱨᱮᱭᱟᱜ ᱡᱚᱵᱟᱵ ᱦᱚᱸᱞᱮ ᱮᱢᱟ᱾ ᱟᱨ 30 ᱡᱩᱱ ᱠᱟᱞᱠᱟᱛᱟ ᱪᱟᱞᱚ ᱨᱮᱭᱟᱜ ᱦᱚᱸ ᱯᱷᱟᱭᱥᱟᱞᱟ ᱦᱩᱭᱮᱱᱟ᱾ ᱟᱨ ᱱᱚᱰᱮ ᱯᱟᱹᱠᱩᱲ ᱡᱤᱞᱟᱹ ᱨᱮ ᱡᱟᱦᱟᱸ ᱫᱚ ᱥᱟᱛᱴᱟᱜ ᱯᱨᱚᱠᱷᱚᱸᱰ ᱢᱮᱱᱟᱜᱼᱟ, ᱥᱟᱛᱴᱟᱜ ᱯᱨᱚᱠᱷᱚᱸᱰ ᱠᱷᱚᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱡᱚᱠᱚᱨᱛᱟ ᱠᱚᱠᱚ ᱥᱮᱴᱮᱨ ᱞᱮᱱᱟ᱾ ᱟᱨ ᱡᱚᱛᱚ ᱠᱚ ᱱᱚᱣᱟ ᱥᱟᱸᱫᱮᱥ ᱱᱚᱰᱮ ᱠᱷᱚᱱ ᱠᱚ ᱤᱫᱤᱭᱮᱫᱟ᱾ ᱟᱨ ᱤᱫᱤ ᱠᱟᱛᱮ ᱱᱚᱜᱼᱚᱭ ᱟᱹᱛᱩ ᱟᱹᱛᱩ ᱱᱚᱣᱟ ᱠᱚ ᱯᱨᱚᱪᱟᱨ ᱯᱨᱚᱥᱟᱨᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱟᱹᱫᱤᱵᱟᱹᱥᱤ ᱠᱚ ᱵᱟᱧᱪᱟᱣ ᱨᱮᱭᱟᱜ ᱮᱡᱮᱱᱰᱟ ᱞᱟᱹᱭᱛᱮ ᱛᱟᱲᱟᱢ ᱠᱟᱱᱟᱭ, ᱱᱚᱣᱟ ᱥᱟᱱᱟᱢ ᱟᱹᱛᱩ ᱦᱚᱲ ᱴᱷᱮᱱ ᱵᱚᱞᱚᱜ ᱢᱟ ᱱᱚᱣᱟ ᱢᱮᱥᱮᱡᱽ, ᱟᱨ ᱟᱹᱫᱤᱵᱟᱹᱥᱤ ᱥᱚᱢᱟᱡᱽ ᱡᱚᱛᱚ ᱠᱚ ᱢᱤᱞᱟᱹᱣ ᱠᱟᱛᱮ ᱵᱚᱱ ᱵᱟᱧᱪᱟᱣ ᱫᱟᱲᱮᱭᱟᱜ ᱢᱟ᱾ ᱱᱚᱜᱼᱚ ᱱᱚᱣᱟ ᱜᱮ ᱛᱮᱦᱮᱧᱟᱜ ᱢᱤᱴᱤᱝ ᱨᱮᱫᱚ ᱯᱷᱟᱭᱥᱟᱞᱟ ᱦᱩᱭ ᱟᱠᱟᱱᱟ᱾ ᱟᱪᱪᱷᱟ, ᱱᱚᱰᱮ ᱚᱠᱟ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱡ ᱡᱮ ᱱᱚᱰᱮ ᱥᱟᱱᱛᱟᱞ ᱯᱟᱨᱜᱟᱱᱟ ᱨᱮᱱ ᱚᱠᱚᱭ ᱢᱟᱹᱡᱷᱤ ᱠᱟᱱᱟ ᱠᱚ, ᱩᱱᱠᱩ ᱢᱟᱹᱡᱷᱤ ᱫᱚ ᱵᱚᱝᱥ ᱩᱯᱚᱨ ᱵᱚᱝᱥ ᱟᱠᱚᱨᱮᱱ ᱦᱚᱯᱚᱱ ᱚᱱᱠᱟᱜᱮ ᱯᱤᱲᱦᱤ ᱫᱟᱨ ᱯᱤᱲᱦᱤ ᱪᱟᱞᱟᱜ ᱠᱟᱱᱟ᱾ ᱢᱮᱱᱠᱷᱟᱱ ᱱᱩᱠᱩ ᱫᱚ ᱟᱯᱮ ᱚᱪᱚᱜ ᱠᱚᱯᱮ ᱢᱮᱱᱫᱟ ᱡᱮ ᱚᱱᱠᱟ ᱫᱚ ᱵᱟᱝ ᱦᱩᱭᱩᱜᱼᱟ᱾ ᱢᱮᱱᱠᱷᱟᱱ ᱱᱩᱠᱩᱣᱟᱜ ᱫᱚ ᱚᱠᱟ ᱢᱟᱹᱱ ᱢᱮᱱᱟᱜᱼᱟ, ᱠᱷᱮᱛ ᱠᱚ, ᱚᱠᱟ ᱫᱚ ᱢᱟᱹᱡᱷᱤ ᱢᱟᱹᱱ ᱠᱚ ᱢᱮᱱᱟᱜᱼᱟ, ᱛᱚ ᱚᱱᱟ ᱢᱟᱹᱱ ᱫᱚ ᱚᱠᱟ ᱞᱮᱠᱟ ᱩᱱᱠᱩ ᱯᱮ ᱨᱮᱡ ᱠᱚᱣᱟ ᱥᱮ ᱪᱮᱫ ᱞᱮᱠᱟ? ᱟᱨ ᱥᱟᱶᱛᱮ ᱱᱚᱰᱮ ᱵᱞᱚᱠ ᱯᱟᱨᱜᱟᱱᱟ, ᱡᱮᱞᱟ ᱯᱟᱨᱜᱟᱱᱟ, ᱥᱟᱶᱛᱮ ᱮᱢᱟᱱ ᱛᱮᱭᱟᱜ ᱚᱱᱠᱟᱱ ᱯᱚᱫᱽ ᱯᱮ ᱵᱟᱪᱷᱟᱣ ᱮᱫᱟ, ᱟᱫᱚ ᱱᱚᱣᱟ ᱫᱚ ᱚᱠᱟ ᱞᱮᱠᱟ? ᱫᱮᱠᱷᱚ, ᱱᱚᱣᱟ ᱫᱚ ᱱᱚᱝᱠᱟ ᱠᱟᱱᱟ, ᱵᱷᱟᱨᱚᱛ ᱫᱚ ᱱᱤᱛᱚᱜ ᱟᱡᱟᱫ ᱮᱱᱟ, ᱯᱷᱩᱨᱜᱟᱹᱞ ᱮᱱᱟ, ᱟᱨ ᱯᱷᱩᱨᱜᱟᱹᱞ ᱫᱤᱥᱚᱢ ᱨᱮ ᱥᱚᱝᱵᱤᱫᱷᱟᱱ ᱠᱟᱹᱱᱩᱱ ᱞᱟᱹᱜᱩᱭᱮᱱᱟ᱾ ᱵᱷᱟᱨᱚᱛ ᱢᱤᱫᱴᱮᱡ ᱯᱨᱚᱡᱟᱛᱟᱱᱛᱨᱤᱠ ᱫᱮᱥ ᱵᱮᱱᱟᱣ ᱮᱱᱟ᱾ ᱟᱨ ᱯᱨᱚᱡᱟᱛᱟᱱᱛᱨᱤᱠ ᱫᱤᱥᱚᱢ ᱨᱮᱫᱚ ᱥᱟᱱᱟᱢᱟᱜ ᱜᱮ ᱡᱟᱱᱛᱟ ᱥᱚᱦᱢᱚᱛᱤ ᱛᱮ ᱫᱤᱥᱚᱢ ᱯᱩᱨᱟᱹ ᱪᱟᱞᱟᱜᱼᱟ᱾ ᱡᱮᱞᱮᱠᱟ ᱮᱢᱮᱞᱮ, ᱮᱢᱯᱤ ᱵᱚ ᱪᱩᱱᱟᱹᱣᱮᱫ ᱠᱚᱣᱟ, ᱢᱩᱠᱷᱤᱭᱟᱹ, ᱥᱚᱨᱯᱚᱧᱪ ᱵᱚ ᱪᱩᱱᱟᱹᱣᱮᱫ ᱠᱚᱣᱟ, ᱡᱟᱦᱟᱸ ᱫᱚ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱᱮ ᱢᱮᱱ ᱮᱫᱟ, ᱚᱱᱟ ᱟᱫᱷᱟᱨ ᱛᱮᱵᱚᱱ ᱛᱟᱲᱟᱢ ᱠᱟᱱᱟ, ᱚᱱᱟ ᱟᱫᱷᱟᱨ ᱛᱮ ᱥᱟᱱᱟᱢᱤᱡ ᱵᱟᱪᱷᱚᱱ ᱠᱟᱛᱮ ᱱᱚᱣᱟ ᱫᱤᱥᱚᱢ ᱪᱟᱞᱟᱣ ᱞᱟᱹᱜᱤᱫ ᱵᱚᱱ ᱪᱩᱱᱟᱹᱣᱮᱫ ᱠᱚᱣᱟ᱾ ᱟᱫᱚ ᱱᱚᱣᱟ ᱯᱨᱚᱡᱟᱛᱟᱱᱛᱨᱤᱠ ᱫᱤᱥᱚᱢ ᱨᱮ ᱵᱚᱝᱥᱟᱱᱩᱜᱚᱛ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱢᱮᱱᱟᱜᱼᱟ, ᱡᱟᱦᱟᱸ ᱫᱚ ᱢᱟᱹᱡᱷᱤ ᱨᱮᱱ ᱦᱚᱯᱚᱱ ᱜᱮ ᱢᱟᱹᱡᱷᱤ, ᱢᱟᱹᱡᱷᱤ ᱨᱮᱱ ᱦᱚᱯᱚᱱ ᱜᱮ ᱢᱟᱹᱡᱷᱤ, ᱟᱫᱚ ᱱᱚᱣᱟ ᱛᱤᱱᱟᱹᱜ ᱡᱩᱜᱽ ᱠᱷᱚᱱ ᱪᱚᱝ ᱚᱱᱠᱟ ᱜᱮ ᱪᱟᱞᱟᱣ ᱦᱤᱡᱩᱜ ᱠᱟᱱᱟ᱾ ᱦᱮᱸ᱾ ᱟᱫᱚ ᱚᱱᱟ ᱠᱟᱨᱚᱱ ᱛᱮ ᱢᱟᱹᱡᱷᱤ ᱨᱮᱱ ᱦᱚᱯᱚᱱ ᱢᱟᱹᱡᱷᱤ ᱜᱮ ᱵᱮᱱᱟᱜ ᱟᱭ, ᱩᱱᱤ ᱜᱮ ᱢᱟᱹᱡᱷᱤ᱾ ᱟᱫᱚ ᱟᱱᱯᱟᱲ ᱨᱮᱦᱚᱸ, ᱪᱟᱦᱮ ᱯᱩᱨᱟᱹᱭ ᱵᱩᱞᱩᱜ ᱨᱮᱦᱚᱸ, ᱟᱫᱚ ᱩᱱᱤ ᱜᱮ ᱢᱟᱹᱡᱷᱤ ᱵᱟᱛᱟᱣ ᱠᱟᱭ ᱢᱮ᱾ ᱦᱮᱸ᱾ ᱟᱫᱚ ᱢᱟᱱ ᱞᱤᱭᱟ ᱢᱟᱹᱡᱷᱤ ᱟᱛᱳ ᱨᱮᱱᱮ ᱛᱟᱦᱮᱱᱟ, ᱟᱛᱳ ᱦᱚᱲ ᱨᱮᱱ ᱟᱹᱭᱩᱨᱤᱭᱟᱹ ᱩᱱᱤ ᱜᱮ᱾ ᱦᱮᱸ᱾ ᱢᱟᱱᱮ ᱟᱛᱳ ᱦᱚᱲ ᱫᱤᱥᱟ ᱱᱤᱨᱫᱮᱥ ᱮᱢᱚᱜ ᱦᱚᱲ ᱩᱱᱤ ᱜᱮ, ᱮᱠᱡᱩᱴ ᱠᱟᱛᱮ ᱫᱚᱦᱚ ᱦᱚᱲ ᱩᱱᱤ ᱜᱮ᱾ ᱟᱨ ᱩᱱᱤ ᱜᱮ ᱢᱟᱱ ᱞᱤᱭᱟ ᱵᱩᱞ ᱢᱟᱛᱟᱞ ᱠᱚᱜᱼᱟᱭ, ᱪᱟᱦᱮ ᱛᱚ ᱮᱠᱚ ᱜᱮ ᱵᱟᱭ ᱯᱟᱲᱦᱟᱣᱟ, ᱢᱮᱱᱠᱷᱟᱱ ᱟᱹᱫᱤᱵᱟᱹᱥᱤ ᱥᱚᱢᱟᱡᱽ ᱫᱚ ᱚᱠᱟ ᱥᱮᱱᱮ ᱟᱹᱭᱩᱨ ᱫᱟᱲᱮᱭᱟᱜᱼᱟ? ᱦᱮᱸ᱾ ᱚᱱᱟ ᱠᱟᱨᱚᱱ ᱛᱮᱜᱮ ᱛᱮᱦᱮᱧ ᱟᱹᱫᱤᱵᱟᱹᱥᱤ ᱥᱚᱢᱟᱡᱽ ᱜᱚᱡᱚᱜ ᱠᱟᱱᱟ, ᱟᱹᱫᱤᱵᱟᱹᱥᱤ ᱠᱚᱣᱟᱜ ᱦᱟᱥᱟ ᱨᱮᱡᱚᱜ ᱠᱟᱱᱟ, ᱵᱷᱟᱥᱟ ᱨᱮᱡᱚᱜ ᱠᱟᱱᱟ, ᱫᱷᱚᱨᱚᱢ ᱨᱮᱡᱚᱜ ᱠᱟᱱᱟ, ᱡᱟᱹᱛᱤ ᱡᱩᱲᱩ ᱨᱮᱡᱚᱜ ᱠᱟᱱᱟ, ᱱᱚᱠᱨᱤ ᱡᱩᱲᱩ ᱨᱮᱡᱚᱜ ᱠᱟᱱᱟ, ᱱᱩᱠᱩ ᱵᱟᱠᱚ ᱵᱤᱪᱟᱹᱨ ᱫᱟᱲᱮᱭᱟᱜ ᱠᱟᱱᱟ᱾ ᱟᱫᱚ ᱚᱱᱟᱛᱮ ᱟᱵᱚ ᱯᱨᱚᱡᱟᱛᱟᱱᱛᱨᱤᱠ ᱛᱟᱹᱨᱤᱠᱟ ᱛᱮ, ᱢᱟᱱ ᱞᱤᱭᱟ ᱚᱱᱟ ᱟᱛᱳ ᱨᱮᱱ ᱦᱚᱲ ᱛᱮᱜᱮ, ᱚᱱᱟ ᱟᱛᱳ ᱨᱮᱱ ᱦᱚᱲ ᱜᱮ ᱯᱨᱚᱛᱮᱠ ᱵᱚᱪᱷᱚᱨ ᱠᱚ ᱵᱟᱪᱷᱟᱣ ᱮᱢᱟ ᱢᱤᱫᱴᱮᱱ ᱚᱸᱰᱮ ᱢᱟᱹᱡᱷᱤ, ᱡᱟᱦᱟᱸᱭ ᱵᱮᱥ ᱛᱮᱭ ᱟᱹᱭᱩᱨ ᱫᱟᱲᱮᱭᱟᱠᱚ ᱚᱱᱠᱟᱱ ᱠᱚ᱾ ᱟᱨ ᱵᱮᱥᱛᱮ ᱩᱱᱤ ᱵᱟᱭ ᱟᱹᱭᱩᱨ ᱫᱟᱲᱮᱭᱟᱠᱚ ᱠᱷᱟᱱ ᱟᱜᱽᱞᱟ ᱥᱟᱞ ᱯᱷᱮᱨ ᱠᱚ ᱵᱚᱫᱚᱞ ᱮᱢᱟ᱾ ᱱᱚᱝᱠᱟ ᱠᱟᱛᱮ ᱟᱹᱫᱤᱵᱟᱹᱥᱤ ᱥᱚᱢᱟᱡᱽ ᱡᱮᱢᱚᱱ ᱢᱟᱨᱥᱟᱞ ᱥᱮᱫ ᱮ ᱛᱟᱲᱟᱢ ᱫᱟᱲᱮᱭᱟᱜ, ᱦᱮᱸ᱾ ᱚᱱᱟ ᱞᱟᱹᱜᱤᱫ ᱱᱚᱣᱟ ᱨᱮᱭᱟᱜ ᱵᱮᱵᱚᱥᱛᱷᱟ ᱨᱮᱫᱚ ᱯᱚᱨᱤᱵᱚᱨᱛᱚᱱ ᱞᱟᱹᱠᱛᱤᱭᱟ᱾ ᱟᱪᱪᱷᱟ ᱢᱚᱦᱟᱥᱚᱭ, ᱚᱠᱟ ᱱᱚᱰᱮᱱᱟᱜ ᱥᱟᱱᱛᱟᱞ ᱯᱟᱨᱜᱟᱱᱟ ᱨᱮᱭᱟᱜ ᱨᱚᱲ ᱠᱟᱱᱟ, ᱟᱨ ᱱᱚᱰᱮᱱᱟᱜ ᱫᱚ ᱡᱚᱛᱚ ᱠᱷᱚᱡ ᱥᱚᱨᱚᱥ ᱯᱟᱹᱨᱥᱤ ᱠᱟᱱᱟ, ᱥᱩᱫ ᱥᱩᱫ ᱵᱚᱱ ᱨᱚᱲ ᱮᱫᱟ, ᱢᱮᱱᱠᱷᱟᱱ ᱱᱚᱣᱟ ᱠᱚ ᱯᱟᱹᱨᱥᱤ ᱵᱚᱞᱮ ᱵᱟᱝ ᱨᱚᱲ ᱠᱟᱛᱮ ᱦᱟᱱᱛᱮᱱᱟᱜ ᱵᱚᱱ ᱤᱭᱟᱹᱭᱮᱫᱟ, ᱚᱠᱟ ᱫᱚ ᱡᱟᱢᱥᱮᱫᱽᱯᱩᱨ ᱨᱮᱭᱟᱜ ᱚᱱᱠᱟ ᱵᱚᱱ ᱨᱚᱲ ᱮᱫᱟ᱾ ᱡᱮᱭᱥᱮ ᱵᱚᱱ ᱢᱮᱱᱫᱟ, ᱟᱹᱵᱤᱱ ᱫᱚ ᱜᱚᱢᱠᱮ ᱚᱠᱟ ᱠᱷᱚᱡ ᱵᱮᱱ ᱦᱮᱡ ᱠᱟᱱᱟ, ᱥᱮ ᱚᱱᱠᱟ ᱢᱮᱱ ᱠᱟᱛᱮᱫ ᱟᱭᱢᱟ ᱵᱚᱱ ᱪᱤᱠᱟᱹᱭᱮᱫᱟ᱾ ᱡᱮᱭᱥᱮ ᱱᱚᱰᱮ ᱫᱚ ᱥᱟᱱᱛᱟᱞᱤ ᱵᱚᱱ ᱢᱮᱱᱫᱟ, ᱢᱮᱱᱠᱷᱟᱡ ᱚᱸᱰᱮ ᱫᱚ ᱥᱟᱱᱛᱟᱲᱤ᱾ ᱟᱫᱚ ᱱᱚᱣᱟ ᱫᱚ ᱚᱠᱟ ᱞᱮᱠᱟ? ᱪᱮᱫᱟᱜ ᱱᱚᱝᱠᱟ? ᱚᱱᱠᱟ ᱛᱮᱢᱟ ᱱᱚᱰᱮᱱᱟᱜ ᱵᱚᱫᱚᱞᱚᱜ ᱠᱟᱱ᱾ ᱱᱚᱣᱟ ᱫᱚ ᱱᱚᱝᱠᱟ ᱠᱟᱱᱟ, ᱨᱚᱲ ᱫᱚ ᱱᱟᱦᱟᱜ ᱡᱟᱦᱟᱸ ᱨᱮᱜᱮ, ᱡᱮᱭᱥᱮ ᱟᱹᱫᱤᱵᱟᱹᱥᱤ ᱠᱚᱫᱚ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱ ᱛᱟᱵᱚᱱᱟ᱾ ᱱᱚᱰᱮ ᱠᱷᱚᱡ ᱜᱮ ᱵᱤᱦᱟᱨ, ᱵᱟᱝᱜᱟᱞ, ᱟᱥᱟᱢ, ᱩᱲᱤᱥᱥᱟ ᱡᱟᱜᱮ ᱠᱚ ᱪᱟᱞᱟᱣ ᱟᱠᱟᱱᱟ᱾ ᱦᱮᱸ᱾ ᱟᱫᱚ ᱵᱷᱟᱥᱟ ᱫᱚ ᱡᱟᱦᱟᱸ ᱡᱟᱦᱟᱸ ᱮᱨᱤᱭᱟ, ᱚᱸᱰᱮ ᱮᱴᱟᱜ ᱵᱷᱟᱥᱟ ᱵᱷᱟᱥᱤ ᱨᱮᱱ ᱦᱚᱲ ᱢᱮᱱᱟᱜ ᱠᱚᱣᱟ᱾ ᱦᱮᱸ᱾ ᱟᱫᱚ ᱚᱱᱟᱛᱮ ᱟᱸᱡᱚᱢ ᱠᱟᱛᱮᱱ ᱠᱩᱪ ᱫᱚ ᱛᱷᱚᱲᱟ ᱵᱚᱦᱩᱛ ᱵᱷᱮᱜᱟᱨ ᱦᱩᱭ ᱫᱟᱲᱮᱭᱟᱜᱼᱟ᱾ ᱞᱮᱠᱤᱱ ᱱᱚᱣᱟ ᱨᱮᱭᱟᱜ ᱨᱟᱱ ᱫᱚ ᱱᱚᱣᱟ ᱠᱟᱱᱟ, ᱥᱟᱱᱛᱟᱲᱤ ᱯᱟᱹᱨᱥᱤ ᱡᱟᱦᱟᱸ ᱡᱷᱟᱲᱠᱷᱚᱸᱰ ᱨᱮ ᱨᱟᱡᱽ ᱯᱟᱹᱨᱥᱤ ᱵᱚᱱ ᱠᱷᱚᱡᱽ ᱠᱟᱱᱟ, ᱟᱫᱚ ᱨᱟᱡᱽ ᱯᱟᱹᱨᱥᱤ ᱵᱮᱱᱟᱣ ᱞᱮᱱ ᱠᱷᱟᱡ ᱫᱚ ᱥᱠᱩᱞ, ᱠᱚᱞᱮᱡᱽ ᱥᱮ ᱞᱮᱠᱟᱨᱮ ᱵᱤᱥᱵᱤᱫᱽᱫᱟᱞᱚᱭ ᱛᱚᱠ ᱯᱟᱲᱦᱟᱣ ᱦᱩᱭᱩᱜᱼᱟ ᱱᱟᱦᱟᱜ ᱥᱟᱱᱛᱟᱞᱤ ᱛᱮ᱾ ᱟᱫᱚ ᱚᱱᱟ ᱯᱟᱲᱦᱟᱣ ᱥᱩᱨᱩ ᱞᱮᱱ ᱠᱷᱟᱡ ᱫᱚ ᱜᱚᱴᱟ ᱢᱤᱫᱚᱜ ᱜᱮᱭᱟ, ᱵᱟᱝ ᱵᱷᱮᱜᱟᱨᱚᱜᱼᱟ᱾ ᱪᱮᱫᱟᱜ ᱥᱮ ᱥᱤᱞᱮᱵᱟᱥ ᱡᱟᱦᱟᱸ ᱛᱮᱭᱟᱨᱚᱜᱼᱟ, ᱚᱱᱟ ᱥᱤᱞᱮᱵᱟᱥ ᱢᱟᱛᱚ ᱢᱤᱫ ᱜᱮ ᱛᱟᱦᱮᱱᱟ ᱛᱚ᱾ ᱟᱫᱚ ᱚᱱᱟᱛᱮ ᱱᱚᱣᱟ ᱠᱚᱫᱚ ᱥᱚᱡᱷᱮᱜ ᱜᱮᱭᱟ, ᱱᱚᱣᱟ ᱠᱚᱫᱚ ᱫᱤᱠᱠᱟᱛ ᱫᱚ ᱵᱟᱹᱱᱩᱜ ᱜᱮᱭᱟ᱾ ᱟᱨ ᱚᱠᱟ ᱱᱤᱛᱚᱜ ᱥᱚᱨᱠᱟᱨ ᱯᱟᱦᱴᱟ ᱠᱷᱚᱱ ᱚᱠᱟ ᱫᱮᱣᱱᱟᱜᱽᱨᱤ ᱞᱤᱯᱤ ᱛᱮ ᱱᱚᱰᱮ ᱯᱟᱲᱦᱟᱣ ᱪᱟᱞᱟᱜ ᱠᱟᱱᱟ, ᱵᱚᱞᱮ ᱚᱱᱟ ᱫᱚᱯᱮ ᱢᱮᱱᱫᱟ ᱵᱚᱞᱮ ᱥᱟᱱᱛᱟᱞᱤ ᱫᱚ ᱵᱟᱝ ᱠᱟᱱᱟ, ᱱᱚᱣᱟ ᱥᱮᱸᱜᱮᱞ ᱚᱵᱷᱤᱭᱟᱱ ᱠᱷᱚᱱ ᱱᱚᱝᱠᱟ ᱨᱚᱲ ᱟᱸᱡᱚᱢ ᱠᱟᱱᱟ, ᱵᱚᱞᱮ ᱮᱠᱮᱱ ᱚᱞ ᱪᱤᱠᱤ ᱛᱮᱜᱮ ᱯᱟᱲᱦᱟᱣ ᱦᱩᱭᱩᱜᱼᱟ, ᱵᱚᱞᱮ ᱚᱱᱟ ᱫᱚ ᱚᱠᱟ ᱞᱮᱠᱟ? ᱵᱚᱞᱮ ᱮᱠᱮᱱ ᱚᱞ ᱪᱤᱠᱤ ᱜᱮ ᱥᱟᱱᱛᱟᱞᱤ ᱠᱟᱱᱟ ᱥᱮ ᱱᱚᱣᱟ ᱫᱮᱣᱱᱟᱜᱽᱨᱤ ᱥᱮ ᱨᱳᱢᱟᱱ ᱛᱮ ᱪᱟᱞᱟᱜ ᱠᱟᱱ ᱯᱟᱲᱦᱟᱣ ᱠᱚ ᱚᱱᱟ ᱫᱚ ᱵᱟᱝ ᱠᱟᱱᱟ ᱥᱟᱱᱛᱟᱞᱤ? ᱱᱚᱣᱟ ᱨᱮ ᱪᱮᱫ ᱞᱮᱠᱟ? ᱱᱚᱣᱟ ᱫᱚ ᱱᱚᱝᱠᱟ ᱠᱟᱱᱟ ᱠᱟᱛᱷᱟ, ᱡᱮᱭᱥᱮ ᱢᱟᱱ ᱞᱤᱭᱟ ᱩᱨᱫᱩ ᱵᱷᱟᱥᱟ, ᱡᱟᱦᱟᱸᱭ ᱩᱨᱫᱩ ᱠᱚ ᱯᱟᱲᱦᱟᱜ ᱠᱟᱱᱟ, ᱟᱫᱚ ᱩᱱᱠᱩ ᱫᱚ ᱮᱴᱟᱜ ᱞᱤᱯᱤ ᱫᱚ ᱵᱟᱠᱚ ᱤᱭᱩᱡᱽ ᱮᱫᱟ, ᱟᱠᱚᱣᱟᱜ ᱞᱤᱯᱤ ᱢᱮᱱᱟᱜᱼᱟ᱾ ᱵᱟᱝᱞᱟ ᱦᱚᱸ ᱡᱟᱦᱟᱸᱭ ᱠᱚ ᱯᱟᱲᱦᱟᱜ ᱠᱟᱱᱟ, ᱟᱠᱚᱣᱟᱜ ᱞᱤᱯᱤ ᱢᱮᱱᱟᱜᱼᱟ᱾ ᱢᱟᱱᱮ ᱥᱟᱱᱟᱢ ᱠᱚᱣᱟᱜ ᱜᱮ ᱡᱟᱦᱟᱸ ᱵᱷᱟᱥᱟ ᱵᱷᱟᱥᱤ ᱟᱠᱚ ᱠᱚ ᱚᱞ ᱯᱟᱲᱦᱟᱜ ᱠᱟᱱᱟ, ᱚᱱᱟ ᱥᱟᱱᱟᱢ ᱠᱚᱣᱟᱜ ᱞᱤᱯᱤ ᱢᱮᱱᱟᱜᱼᱟ᱾ ᱟᱫᱚ ᱚᱱᱠᱟ ᱜᱮ ᱥᱟᱱᱛᱟᱞᱤ ᱯᱟᱹᱨᱥᱤ ᱨᱮᱭᱟᱜ ᱦᱚᱸ ᱱᱚᱣᱟ ᱦᱚᱸ ᱞᱤᱯᱤ ᱫᱚ ᱢᱮᱱᱟᱜ ᱜᱮᱭᱟ, ᱡᱟᱦᱟᱸ ᱫᱚ ᱚᱞ ᱪᱤᱠᱤ ᱵᱚᱱ ᱢᱮᱛᱟᱜ ᱠᱟᱱᱟ᱾ ᱞᱮᱠᱤᱱ ᱚᱞ ᱪᱤᱠᱤ ᱱᱤᱛᱚᱜ ᱰᱷᱮᱨ ᱦᱚᱲ ᱵᱟᱠᱚ ᱯᱟᱲᱦᱟᱣ ᱟᱠᱟᱱᱟ, ᱟᱫᱚ ᱚᱱᱟᱛᱮ ᱫᱮᱣᱱᱟᱜᱽᱨᱤ ᱦᱚᱸᱠᱚ ᱤᱭᱩᱡᱽ ᱫᱟᱲᱮᱭᱟᱜ ᱠᱟᱱ ᱜᱮᱭᱟ, ᱫᱮᱣᱱᱟᱜᱽᱨᱤ ᱛᱮᱦᱚᱸ ᱚᱞ ᱯᱟᱲᱦᱟᱣ ᱫᱚ ᱦᱩᱭᱩᱜ ᱠᱟᱱ ᱜᱮᱭᱟ᱾ ᱟᱨ ᱵᱷᱟᱥᱟ ᱜᱮ ᱥᱚᱵ ᱠᱷᱚᱡ ᱫᱚ ᱰᱚᱲᱚᱣᱟ, ᱟᱨ ᱚᱱᱟ ᱛᱟᱭᱚᱢ ᱨᱮ ᱞᱤᱯᱤ ᱫᱚ ᱢᱮᱱᱟᱜᱼᱟ᱾ ᱡᱩᱫᱤ ᱵᱷᱟᱥᱟ ᱟᱸᱜᱚᱡᱚᱜᱼᱟ, ᱢᱮᱱᱠᱷᱟᱱ ᱞᱤᱯᱤ ᱫᱚ ᱱᱟᱦᱟᱜ ᱩᱱᱟᱹᱜ ᱢᱟᱦᱟᱛᱛᱚᱯᱩᱨᱱᱚ ᱫᱚ ᱵᱟᱹᱱᱩᱜᱼᱟ᱾ ᱚᱱᱟ ᱫᱚ ᱟᱡ ᱟᱡ ᱛᱮᱜᱮ ᱛᱟᱭᱚᱢ ᱛᱮᱫᱚ ᱞᱤᱯᱤ ᱫᱚ ᱞᱤᱯᱤ ᱛᱮᱦᱚᱸᱢ ᱚᱞ ᱫᱟᱲᱮᱭᱟᱜ ᱜᱮᱭᱟ, ᱪᱟᱦᱮ ᱫᱚ ᱫᱮᱣᱱᱟᱜᱽᱨᱤ ᱛᱮᱦᱚᱸᱢ ᱚᱞ ᱫᱟᱲᱮᱭᱟᱜ ᱜᱮᱭᱟ᱾ ᱞᱮᱠᱤᱱ ᱤᱝᱞᱤᱥ ᱠᱚᱛᱮ ᱫᱚ ᱱᱚᱣᱟ ᱫᱚ ᱵᱟᱭ ᱜᱟᱱᱚᱜᱼᱟ, ᱪᱮᱫᱟᱜ ᱥᱮ ᱤᱝᱞᱤᱥ ᱠᱚᱫᱚ ᱵᱤᱫᱮᱥᱤ ᱵᱷᱟᱥᱟ ᱠᱟᱱᱟ ᱱᱚᱣᱟ ᱠᱚᱫᱚ᱾ ᱟᱫᱚ ᱱᱚᱣᱟ ᱫᱚ ᱯᱩᱥᱴᱟᱹ ᱯᱩᱥᱴᱤ ᱵᱟᱢ ᱚᱞ ᱨᱟᱠᱟᱵ ᱫᱟᱲᱮᱭᱟᱜᱼᱟ, ᱚᱱᱟᱛᱮ ᱚᱱᱟ ᱨᱳᱢᱟᱱ ᱮᱢᱟᱱ ᱠᱚᱫᱚ ᱱᱚᱣᱟ ᱠᱚᱫᱚ ᱵᱟᱝ ᱪᱟᱞᱟᱜᱼᱟ᱾ ᱫᱮᱣᱱᱟᱜᱽᱨᱤ ᱦᱟᱹᱵᱤᱡ ᱫᱚ ᱴᱷᱤᱠ ᱜᱮᱭᱟ, ᱚᱱᱟ ᱠᱚᱫᱚ ᱚᱞ ᱛᱚᱞ ᱨᱟᱠᱟᱵ ᱫᱟᱲᱮᱭᱟᱜ ᱜᱮᱭᱟ᱾ ᱟᱫᱚ ᱠᱟᱛᱷᱟ ᱫᱚ ᱱᱚᱝᱠᱟᱭᱮᱱᱟ, ᱡᱚᱛᱚ ᱠᱷᱚᱡ ᱞᱟᱦᱟ ᱚᱠᱟ ᱥᱟᱱᱛᱟᱞᱤ ᱯᱟᱲᱦᱟᱣ ᱮᱛᱚᱦᱚᱵ ᱮᱱᱟ, ᱚᱱᱟ ᱫᱚ ᱨᱳᱢᱟᱱ ᱞᱤᱯᱤ ᱛᱮᱜᱮ ᱠᱚ ᱚᱞ ᱛᱚᱞ ᱠᱟᱛᱮᱫ ᱠᱚ ᱵᱟᱧᱪᱟᱣ ᱠᱟᱫᱟ᱾ ᱟᱨ ᱞᱟᱹᱴᱩ ᱞᱟᱹᱴᱩ ᱰᱤᱠᱥᱱᱟᱨᱤ ᱠᱚ ᱵᱮᱱᱟᱣ ᱠᱟᱫᱟ, ᱚᱠᱚᱭ ᱫᱚ ᱯᱤ ᱳ ᱵᱳᱰᱤᱝ, ᱚᱠᱟ ᱫᱚ ᱯᱟᱸᱪ ᱵᱷᱚᱞᱤᱭᱚᱢ ᱨᱮᱭᱟᱜ ᱠᱟᱱᱟ, ᱚᱱᱟᱭ ᱵᱮᱱᱟᱣ ᱠᱟᱫᱟ᱾ ᱟᱨ ᱚᱱᱟ ᱞᱮᱠᱟᱨᱮ ᱱᱤᱛᱚᱜ ᱚᱱᱟ ᱯᱟᱲᱦᱟᱣ ᱠᱟᱛᱮᱫ ᱟᱭᱢᱟ ᱦᱚᱲ ᱱᱚᱝᱠᱟ ᱠᱚ ᱥᱟᱱᱛᱟᱞᱤ ᱠᱚ ᱪᱟᱨᱪᱟᱭᱮᱫ ᱠᱟᱱᱟ᱾ ᱢᱮᱱᱠᱷᱟᱱ ᱱᱚᱣᱟ ᱨᱮᱫᱚ ᱪᱮᱫ ᱞᱮᱠᱟ ᱵᱚᱞᱮ? ᱟᱫᱚ ᱢᱟᱱ ᱞᱤᱭᱟ, ᱟᱪᱪᱷᱟ, ᱯᱤ ᱳ ᱵᱳᱰᱤᱝ ᱫᱚ ᱚᱠᱟᱨᱮ ᱧᱟᱢ ᱠᱮᱫᱟᱭ? ᱩᱱᱤ ᱚᱠᱟ ᱨᱮᱱᱮ ᱛᱟᱦᱮᱸ ᱞᱮᱱᱟ? ᱟᱡ ᱴᱷᱮᱡ ᱠᱷᱚᱡ ᱫᱚ ᱚᱞ ᱠᱟᱛᱮ ᱫᱚ ᱵᱟᱭ ᱟᱹᱜᱩ ᱟᱠᱟᱫᱼᱟ ᱥᱮ᱾ ᱦᱮᱸ᱾ ᱩᱱᱤ ᱫᱚ ᱱᱚᱣᱟ ᱫᱤᱥᱚᱢ ᱨᱮ ᱦᱮᱡ ᱮᱱᱟ, ᱱᱚᱰᱮ ᱨᱮᱱ ᱥᱟᱱᱛᱟᱲᱮ ᱠᱩᱞᱤ ᱠᱮᱫ ᱠᱚᱣᱟ, ᱪᱮᱫ ᱞᱮᱠᱟ ᱯᱮ ᱨᱚᱲ ᱠᱟᱱᱟ, ᱪᱮᱫ ᱞᱮᱠᱟ ᱯᱮ ᱜᱟᱞᱢᱟᱨᱟᱣ, ᱚᱱᱟ ᱜᱮᱛᱚᱭ ᱚᱞ ᱟᱠᱟᱫᱼᱟ ᱥᱮ᱾ ᱦᱮᱸ᱾ ᱛᱚ ᱚᱱᱟ ᱜᱮ ᱩᱱᱤ ᱫᱚ ᱚᱞ ᱠᱮᱫᱟ᱾ ᱟᱫᱚ ᱢᱟᱱ ᱞᱤᱭᱟ ᱩᱱᱤ ᱫᱚ ᱨᱳᱢ ᱨᱮᱱᱮ ᱛᱟᱦᱮᱸ ᱞᱮᱱᱟ, ᱨᱳᱢᱟᱱ ᱞᱤᱯᱤ ᱛᱮ ᱚᱞ ᱠᱮᱫᱟᱭ᱾ ᱦᱮᱸ᱾ ᱟᱫᱚ ᱚᱱᱟᱛᱮ ᱨᱳᱢ ᱞᱤᱯᱤ ᱛᱮᱜᱮ ᱪᱟᱞᱟᱜᱼᱟ, ᱚᱱᱠᱟ ᱠᱟᱛᱷᱟ ᱫᱚ ᱵᱟᱝ ᱠᱟᱱᱟ ᱛᱚ᱾ ᱦᱮᱸ᱾ ᱥᱟᱱᱟᱢ ᱯᱟᱹᱨᱥᱤ ᱨᱮᱭᱟᱜ ᱜᱮ ᱟᱯᱱᱟ ᱪᱤᱠᱤ ᱢᱮᱱᱟᱜᱼᱟ, ᱟᱯᱱᱟ ᱦᱚᱨᱚᱯ ᱢᱮᱱᱟᱜᱼᱟ᱾ ᱟᱫᱚ ᱚᱱᱟᱛᱮ ᱚᱞ ᱨᱟᱠᱟᱵ ᱵᱟᱹᱜᱤᱭᱟᱛᱮ ᱪᱮᱫ ᱞᱟᱹᱜᱤᱫ ᱮᱴᱟᱜ ᱵᱷᱟᱥᱟ ᱛᱮᱫᱚ, ᱵᱤᱫᱮᱥᱤ ᱵᱷᱟᱥᱟ ᱛᱮ ᱚᱞ ᱨᱟᱠᱟᱵᱟ? ᱚᱱᱟ ᱠᱚᱫᱚ, ᱚᱱᱟ ᱫᱚ ᱠᱷᱟᱨᱟᱯᱚᱜᱼᱟ, ᱵᱟᱹᱲᱤᱡᱚᱜᱼᱟ᱾ ᱚᱱᱟᱛᱮ ᱚᱱᱟ ᱠᱚ ᱵᱷᱟᱥᱟ ᱫᱚ ᱵᱟᱝ ᱚᱞᱚᱜᱚᱜᱼᱟ᱾ ᱟᱯᱱᱟᱨ ᱵᱷᱟᱥᱟ, ᱟᱯᱱᱟᱨ ᱞᱤᱯᱤ ᱡᱟᱦᱟᱸ ᱢᱮᱱᱟᱜᱼᱟ, ᱚᱱᱟ ᱛᱮᱜᱮ ᱚᱞ ᱨᱟᱠᱟᱵᱚᱜᱼᱟ᱾ ᱟᱨ ᱫᱮᱣᱱᱟᱜᱽᱨᱤ ᱞᱤᱯᱤ ᱡᱟᱦᱟᱸ ᱫᱚ ᱚᱞ ᱪᱤᱠᱤ ᱩᱱᱟᱹᱜ ᱟᱹᱣᱨᱤ ᱠᱚ ᱥᱮᱬᱟᱭᱟ, ᱟᱹᱣᱨᱤ ᱯᱟᱥᱱᱟᱜᱼᱟ, ᱚᱱᱟᱛᱮ ᱫᱮᱣᱱᱟᱜᱽᱨᱤ ᱞᱤᱯᱤ ᱛᱮᱠᱚ ᱚᱞ ᱵᱟᱲᱟᱭᱮᱫ ᱜᱮᱭᱟ᱾ ᱤᱱᱴᱟᱨᱵᱷᱤᱭᱩ ᱠᱚᱨᱮ ᱱᱚᱣᱟ ᱦᱤᱡᱩᱜ ᱠᱟᱱᱟ, UPSC ᱠᱚᱨᱮ ᱱᱚᱣᱟ ᱦᱤᱡᱩᱜ ᱠᱟᱱᱟ, ᱤᱱᱟᱹ ᱦᱟᱹᱵᱤᱡ ᱫᱚ ᱴᱷᱤᱠ ᱜᱮᱭᱟ᱾ ᱟᱨ ᱚᱠᱟ ᱚᱞ ᱪᱤᱠᱤ ᱞᱤᱯᱤ, ᱡᱮ ᱱᱚᱣᱟ ᱨᱮᱭᱟᱜ ᱵᱟᱱᱟᱢ ᱫᱚ ᱟᱹᱰᱤ ᱡᱩᱫᱟᱹ ᱜᱮᱭᱟ, ᱢᱟᱱᱮ ᱡᱮᱭᱥᱮ ᱩᱨᱫᱩ ᱨᱮᱭᱟᱜ ᱟᱹᱞᱤᱯ, ᱴᱮ, ᱴᱟ, ᱚᱱᱟ ᱫᱷᱟᱨᱟ ᱢᱮᱱᱟᱜᱼᱟ᱾ ᱡᱮ ᱱᱚᱣᱟ ᱦᱚᱸ ᱚᱱᱠᱟ ᱜᱮ ᱚ, ᱚᱛ, ᱚᱝ, ᱚᱞ, ᱱᱚᱝᱠᱟ ᱢᱮᱱᱟᱜᱼᱟ᱾ ᱟᱫᱚ ᱱᱚᱣᱟ ᱨᱮᱭᱟᱜ ᱵᱟᱱᱟᱱ ᱫᱚ ᱵᱚᱞᱮ ᱵᱷᱮᱜᱟᱨ ᱜᱮ ᱦᱩᱭᱩᱜ ᱠᱟᱱᱟ, ᱵᱚᱞᱮ ᱵᱟᱱᱟᱱ ᱟᱨ ᱱᱚᱣᱟ ᱥᱚᱵᱫᱚ ᱥᱚᱸᱜᱮ ᱵᱚᱞᱮ ᱵᱟᱝ ᱢᱤᱞᱟᱹᱜ ᱠᱟᱱᱟ᱾ ᱡᱮᱭᱥᱮ ᱜᱚᱜᱚᱢ ᱵᱟᱱᱟᱱᱟ, ᱛᱚ ᱚᱜ ᱚ, ᱚᱜ ᱚ, ᱜᱚᱜᱚ᱾ ᱩᱫ ᱟ, ᱩᱫ ᱟ, ᱫᱟᱫᱟ᱾ ᱵᱟᱝ, ᱤᱨ ᱤ ᱟᱢ, ᱨᱟᱢ᱾ ᱱᱚᱣᱟ ᱫᱷᱟᱨᱟ ᱵᱟᱱᱟᱱᱚᱜ ᱠᱟᱱᱟ᱾ ᱟᱫᱚ ᱱᱚᱣᱟ ᱫᱚ ᱪᱮᱫᱟᱜ ᱱᱚᱝᱠᱟ ᱵᱮᱲᱵᱟᱜ ᱫᱚ? ᱱᱚᱣᱟ ᱫᱚ ᱥᱟᱹᱦᱤ ᱥᱟᱹᱦᱤ ᱜᱮ, ᱡᱮᱭᱥᱮ ᱨᱟ ᱟ ᱢᱟ ᱨᱟᱢ, ᱫᱟ ᱟ, ᱫᱟ ᱟ ᱫᱟᱫᱟ, ᱜᱟ ᱚ, ᱜᱟ ᱚ ᱜᱚᱜᱚ, ᱱᱚᱝᱠᱟ ᱵᱟᱱᱟᱱ ᱞᱮᱠᱷᱟᱡ ᱪᱮᱫ ᱞᱮᱠᱟ? ᱚᱱᱟ ᱠᱚᱫᱚ ᱡᱟᱦᱟᱸ ᱥᱟᱱᱛᱟᱲᱤ ᱛᱮ ᱨᱚᱲᱚᱜ ᱠᱟᱱᱟ, ᱥᱟᱱᱛᱟᱲᱤ ᱛᱮ ᱡᱟᱦᱟᱸ ᱵᱚᱱ ᱨᱚᱲ ᱠᱟᱱᱟ, ᱚᱱᱟ ᱫᱚ ᱚᱞ ᱪᱤᱠᱤ ᱛᱮᱜᱮ ᱵᱮᱥ ᱚᱞ ᱨᱟᱠᱟᱵᱚᱜᱼᱟ᱾ ᱦᱮᱸ᱾ ᱟᱨ ᱡᱮᱭᱥᱮ ᱢᱟᱱ ᱞᱤᱭᱟ ᱫᱤᱠᱩ ᱥᱚᱵᱫ ᱠᱟᱱᱟ, ᱦᱮᱸ᱾ ᱚᱱᱟ ᱚᱞ ᱪᱤᱠᱤ ᱛᱮᱢ ᱚᱞᱟ, ᱢᱮᱱᱠᱷᱟᱱ ᱚᱱᱟ ᱫᱚ ᱵᱮᱲᱡᱟ ᱠᱩᱪ ᱫᱚ ᱦᱩᱭ ᱫᱟᱲᱮᱭᱟᱜ ᱜᱮᱭᱟ᱾ ᱞᱮᱠᱤᱱ ᱥᱟᱱᱛᱟᱲᱤ ᱯᱟᱹᱨᱥᱤ, ᱡᱟᱦᱟᱸᱭ ᱥᱟᱱᱛᱟᱲᱤ ᱵᱷᱟᱥᱟ ᱠᱟᱱᱟ, ᱱᱚᱣᱟ ᱵᱷᱟᱥᱟᱢ ᱚᱞ ᱨᱟᱠᱟᱵᱟ, ᱢᱮᱱᱠᱷᱟᱱ ᱱᱚᱣᱟ ᱫᱚ ᱥᱟᱹᱦᱤ ᱥᱟᱹᱦᱤ ᱚᱞ ᱪᱤᱠᱤ ᱛᱮᱜᱮ ᱚᱞ ᱨᱟᱠᱟᱵᱚᱜᱼᱟ᱾ ᱦᱮᱸ᱾ ᱡᱮᱭᱥᱮ ᱟᱵᱚ ᱢᱟᱱ ᱞᱤᱭᱟ ᱵᱚᱱ ᱚᱞ ᱮᱫᱟ, ᱦᱤᱱᱫᱤ ᱛᱮᱠᱚ ᱚᱞᱟ ᱜᱟᱭ᱾ ᱦᱮᱸ᱾ ᱟᱫᱚ ᱜᱟᱭ ᱫᱚ ᱜᱟᱭ, ᱟᱨ ᱟᱵᱚ ᱫᱚᱵᱚᱱ ᱢᱮᱱᱟ ᱜᱟᱹᱭ᱾ ᱜᱟᱹᱭ, ᱦᱮᱸ᱾ ᱚᱱᱠᱟᱹ ᱜᱮ ᱫᱟᱹᱞ ᱵᱚᱱ ᱢᱮᱱᱟ, ᱟᱨ ᱫᱤᱠᱩ ᱫᱚᱠᱚ ᱢᱮᱱᱟ ᱫᱟᱞ᱾ ᱫᱟᱞ᱾ ᱟᱫᱚ ᱚᱱᱟ ᱫᱚ ᱯᱩᱥᱴᱟᱹᱣ ᱱᱚᱣᱟ ᱛᱮᱫᱚ ᱵᱟᱝ ᱚᱞ ᱨᱟᱠᱟᱵᱚᱜᱼᱟ᱾ ᱟᱫᱚ ᱟᱵᱚᱣᱟᱜ ᱪᱤᱠᱤ ᱛᱮᱢ ᱚᱞ ᱨᱟᱠᱟᱵᱟ, ᱱᱚᱣᱟ ᱠᱚᱫᱚ ᱴᱷᱤᱠ ᱥᱟᱺᱦᱤᱡ ᱚᱞ ᱨᱟᱠᱟᱵᱚᱜᱼᱟ᱾ ᱟᱫᱚ ᱚᱱᱟ ᱚᱠᱟ ᱫᱟᱞ ᱥᱮ ᱚᱱᱟ ᱫᱟᱞ ᱚᱞ ᱞᱟᱹᱜᱤᱫ ᱫᱚ ᱞᱟᱛᱟᱨ ᱨᱮ ᱴᱩᱰᱟᱹᱜ ᱞᱟᱜᱟᱜᱼᱟ, ᱚᱱᱟᱛᱮ ᱫᱟᱹᱞ ᱠᱚ ᱚᱞ ᱮᱫᱟ᱾ ᱟᱫᱚ ᱱᱚᱣᱟ ᱫᱚ ᱨᱳᱢᱟᱱ ᱨᱮᱭᱟᱜ ᱦᱚᱸ ᱚᱱᱠᱟ ᱴᱩᱰᱟᱹᱜ ᱠᱚ ᱞᱟᱜᱟᱣ ᱠᱟᱫᱟ, ᱥᱮ ᱫᱮᱣᱱᱟᱜᱽᱨᱤ ᱨᱮᱭᱟᱜ ᱦᱚᱸ ᱚᱸᱰᱮ ᱴᱩᱰᱟᱹᱜ ᱞᱟᱛᱟᱨ ᱨᱮᱠᱚ ᱞᱟᱜᱟᱣ ᱮᱫᱟ, ᱚᱱᱟ ᱫᱷᱟᱨᱟ ᱛᱮᱠᱚ ᱚᱞ ᱮᱫᱟ᱾ ᱢᱮᱱᱠᱷᱟᱱ ᱱᱚᱣᱟ ᱞᱮᱠᱟᱜᱮ ᱚᱞ ᱪᱤᱠᱤ ᱦᱚᱸᱭ ᱤᱭᱟᱹᱣ ᱠᱟᱫᱟ, ᱞᱟᱛᱟᱨ ᱨᱮ ᱴᱩᱰᱟᱹᱜ ᱮ ᱞᱟᱜᱟᱣ ᱠᱟᱫᱟ᱾ ᱟᱫᱚ ᱱᱚᱣᱟ ᱞᱮᱠᱟ ᱦᱚᱸ ᱵᱩᱡᱩᱜ ᱠᱟᱱᱟ ᱵᱚᱞᱮ ᱦᱟᱱᱠᱩᱣᱟᱜ ᱠᱷᱚᱡ ᱮ ᱠᱚᱯᱤ ᱟᱠᱟᱫ ᱞᱮᱠᱟ᱾ ᱱᱚᱣᱟ ᱨᱮᱫᱚ ᱠᱚᱯᱤ ᱛᱚᱯᱤ ᱪᱮᱫ ᱦᱚᱸ ᱵᱟᱹᱱᱩᱜᱼᱟ᱾ ᱨᱳᱢᱟᱱ ᱨᱮᱭᱟᱜ ᱫᱚ ᱡᱟᱦᱟᱸ ᱴᱩᱰᱟᱹᱜ ᱠᱚ ᱞᱟᱜᱟᱣ ᱮᱫᱟ ᱞᱟᱛᱟᱨ ᱨᱮ, ᱚᱱᱟ ᱫᱚ ᱚᱠᱟ ᱠᱷᱚᱡ ᱦᱮᱡ ᱟᱠᱟᱱᱟ? 26ᱴᱟ ᱟᱠᱷᱚᱨ ᱡᱮ ᱨᱳᱢᱟᱱ ᱨᱮᱭᱟᱜ ᱢᱮᱱᱟᱜᱼᱟ, ᱚᱱᱟ ᱫᱚ ᱚᱠᱟᱴᱟᱜ ᱟᱠᱷᱚᱨ ᱠᱟᱱᱟ? ᱚᱱᱟ ᱫᱚ ᱵᱟᱝ ᱠᱟᱱᱟ ᱛᱚ ᱚᱱᱟ ᱛᱟᱞᱟ ᱨᱮᱭᱟᱜ ᱫᱚ᱾ ᱦᱮᱸ᱾ ᱟᱫᱚ ᱡᱚᱵᱚᱨᱡᱚᱥᱛᱤ ᱧᱟᱢ ᱟᱹᱜᱩ ᱠᱟᱛᱮ ᱴᱩᱰᱟᱹᱜ ᱮᱢ ᱞᱟᱜᱟᱣ ᱞᱮᱠᱷᱟᱡ ᱪᱮᱫ ᱦᱩᱭᱩᱜᱼᱟ? ᱦᱮᱸ᱾ ᱚᱱᱟᱛᱮ ᱚᱱᱟ ᱠᱚᱫᱚ ᱟᱞᱛᱩ ᱯᱷᱟᱞᱛᱩ ᱠᱟᱛᱷᱟ ᱠᱟᱱᱟ᱾ ᱱᱚᱣᱟ ᱫᱚ ᱟᱹᱰᱤ ᱜᱟᱱ ᱱᱚᱣᱟ ᱫᱤᱥᱚᱢ ᱨᱮᱦᱚᱸ ᱮᱴᱟᱜ ᱫᱷᱚᱨᱚᱢ ᱠᱚ ᱵᱚᱫᱚᱞ ᱟᱠᱟᱜᱼᱟ, ᱡᱟᱦᱟᱸ ᱫᱚ ᱨᱳᱢ ᱨᱮᱭᱟᱜ ᱫᱷᱚᱨᱚᱢ ᱠᱚ ᱢᱟᱱᱟᱣ ᱵᱟᱛᱟᱣ ᱮᱫᱟ᱾ ᱟᱫᱚ ᱩᱱᱠᱩ ᱠᱚ ᱜᱩᱨᱩ ᱚᱱᱟ ᱠᱚᱫᱚ ᱠᱩᱪ ᱛᱷᱚᱲᱟ ᱵᱚᱦᱩᱛ ᱠᱚ ᱥᱤᱠᱷᱟᱹᱣᱮᱫ ᱠᱚᱣᱟ᱾ ᱟᱫᱚ ᱚᱱᱟ ᱛᱮᱫᱚ ᱪᱮᱫ ᱦᱚᱸ ᱵᱟᱝ ᱦᱩᱭᱩᱜᱼᱟ, ᱪᱮᱫᱟᱜ ᱥᱮ ᱱᱚᱣᱟ ᱫᱚ ᱟᱹᱫᱤᱵᱟᱹᱥᱤ ᱠᱚᱣᱟᱜ ᱵᱷᱟᱥᱟ ᱠᱟᱱᱟ, ᱟᱹᱫᱤᱵᱟᱹᱥᱤ ᱠᱚᱣᱟᱜ ᱵᱷᱟᱥᱟ ᱡᱤᱣᱮᱫ ᱫᱚᱦᱚᱭ ᱨᱮᱭᱟᱜ ᱠᱟᱱᱟ᱾ ᱟᱹᱫᱤᱵᱟᱹᱥᱤ ᱵᱷᱟᱥᱟ ᱡᱤᱣᱮᱫᱚᱜᱼᱟ, ᱛᱚᱵᱮ ᱠᱷᱟᱡ ᱜᱮ ᱥᱟᱝᱥᱠᱨᱤᱛᱤᱠ ᱠᱚᱦᱚᱸ ᱡᱤᱣᱮᱫ ᱛᱟᱦᱮᱱᱟ᱾ ᱟᱪᱪᱷᱟ, ᱢᱩᱪᱟᱹᱫ ᱨᱮ ᱠᱩᱠᱞᱤᱧ ᱫᱚᱦᱚᱭᱮᱫᱟ, ᱚᱠᱟ ᱫᱚ ᱢᱟᱱ ᱞᱤᱭᱟ ᱚᱲᱟᱜ, ᱚᱲᱟᱜ ᱫᱚ ᱪᱮᱫ ᱞᱮᱠᱟ ᱚᱞ ᱪᱤᱠᱤ ᱛᱮᱢ ᱵᱟᱱᱟᱱ ᱠᱮᱭᱟ? ᱟᱫᱚ ᱚᱲᱟᱜ ᱫᱚ ᱟᱹᱞᱤᱧ ᱦᱚᱸ ᱚᱞ ᱪᱤᱠᱤ ᱫᱚ ᱩᱱᱟᱹᱜ ᱫᱚ ᱯᱟᱲᱦᱟᱣ ᱫᱚ ᱵᱟᱹᱞᱤᱧ ᱯᱟᱲᱦᱟᱣ ᱟᱠᱟᱱᱟ᱾ ᱦᱮᱸ᱾ ᱞᱮᱠᱤᱱ ᱛᱷᱚᱲᱟ ᱵᱚᱦᱩᱛ ᱞᱤᱧ ᱵᱟᱲᱟᱭᱮᱫᱟ᱾ ᱞᱮᱠᱤᱱ ᱚᱲᱟᱜ ᱦᱚᱸ ᱚᱞ ᱪᱤᱠᱤ ᱛᱮᱜᱮ ᱵᱮᱥ ᱫᱚ ᱚᱞ ᱨᱟᱠᱟᱵᱚᱜᱼᱟ᱾ ᱟᱨ ᱵᱟᱠᱷᱟᱡ ᱫᱚ ᱡᱟᱦᱟᱸ ᱨᱳᱢᱟᱱ ᱠᱚᱛᱮ ᱵᱮᱱ ᱢᱮᱱᱫᱟ, ᱦᱮᱸ, ᱚᱱᱟ ᱫᱚ ᱚᱲᱟᱜ, ᱟᱨ ᱵᱟᱠᱷᱟᱡ ᱫᱚ ᱟᱨ ᱮᱴᱟᱜ ᱞᱮᱠᱟ ᱚᱞ ᱨᱟᱠᱟᱵ ᱫᱟᱲᱮᱭᱟᱜᱼᱟ᱾ ᱵᱟᱝ, ᱚᱞ ᱪᱤᱠᱤ ᱛᱮᱜᱮ ᱚᱲᱟᱜ, ᱚᱱᱠᱟ ᱫᱚ ᱚᱞ ᱪᱤᱠᱤ ᱛᱮᱜᱮ ᱚᱞᱚᱜᱼᱟ᱾ ᱟᱨ ᱚᱠᱟ ᱫᱮᱣᱱᱟᱜᱽᱨᱤ ᱛᱮ, ᱚᱱᱟ ᱛᱮᱜᱮ ᱢᱚᱡᱽ ᱫᱚ ᱚᱞᱚᱜᱼᱟ᱾ ᱪᱮᱫᱟᱜ ᱡᱮ ᱚᱱᱟ ᱨᱮᱭᱟᱜ ᱢᱤᱫᱴᱮᱱ ᱚᱱᱟ ᱠᱚ ᱞᱟᱛᱟᱨ ᱨᱮ ᱱᱚᱣᱟ ᱫᱟᱜᱽ ᱠᱚ ᱞᱟᱜᱟᱣ ᱠᱟᱫᱟ, ᱟᱨ ᱚᱱᱟ ᱫᱟᱜᱽ ᱛᱮᱜᱮ ᱵᱚᱞᱮ ᱵᱚᱫᱚᱞ ᱫᱟ᱾ ᱢᱮᱱᱠᱷᱟᱱ ᱚᱞ ᱪᱤᱠᱤ ᱨᱮᱫᱚ ᱚᱱᱠᱟ ᱵᱟᱹᱱᱩᱜᱼᱟ᱾ ᱚᱱᱟ ᱚᱜᱽ, ᱚᱱᱟ ᱚᱜᱽ ᱜᱮ ᱵᱚᱞᱮ ᱢᱩᱪᱟᱹᱫ ᱨᱮ ᱤᱭᱟᱹᱭᱮᱫᱟ, ᱟᱨ ᱚᱱᱟ ᱚᱜᱽ ᱫᱚ ᱜᱚ ᱨᱮᱭᱟᱜ ᱩᱪᱪᱟᱨᱚᱱ ᱦᱩᱭᱩᱜ ᱠᱟᱱᱟ᱾ ᱟᱫᱚ ᱚᱱᱮ ᱚᱱᱠᱟ ᱞᱮᱠᱟᱛᱮ ᱚᱜᱽ, ᱚ, ᱮᱲ, ᱟ, ᱚᱜᱽ, ᱚᱲᱟᱜ᱾ ᱟᱫᱚ ᱱᱚᱜᱼᱚ ᱱᱚᱝᱠᱟ ᱵᱟᱱᱟᱱᱚᱜ ᱠᱟᱱᱟ᱾ ᱟᱫᱚ ᱱᱚᱝᱠᱟ ᱞᱮᱠᱟᱨᱮ ᱡᱮᱭᱥᱮ ᱚᱞᱪᱤᱠᱤ ᱚᱠᱚᱭ ᱵᱮᱱᱟᱣ ᱠᱟᱫᱟ ᱥᱮ ᱚᱞᱪᱤᱠᱤ ᱯᱩᱛᱷᱤ, ᱡᱮᱭᱥᱮ ᱯᱟᱹᱦᱤᱞ ᱯᱩᱛᱷᱤ ᱚᱠᱟ ᱫᱚ ᱚᱞᱪᱤᱠᱤ ᱨᱮᱭᱟᱜ ᱠᱟᱱᱟ, ᱚᱱᱟ ᱠᱚᱨᱮ ᱦᱚᱸᱢ ᱧᱮᱞᱟ ᱡᱮ ᱚᱱᱟ ᱫᱮᱣᱱᱟᱜᱽᱨᱤ ᱛᱮᱠᱚ ᱚᱞ ᱠᱟᱜ ᱠᱟᱱᱟ, ᱡᱮ ᱚᱱᱟ ᱚᱲᱟᱜ ᱠᱚ ᱚᱞ ᱠᱟᱫᱟ ᱪᱮᱛᱟᱱ ᱨᱮ ᱚᱱᱟ ᱚᱞᱪᱤᱠᱤ ᱛᱮ᱾ ᱟᱫᱚ ᱚᱱᱟ ᱨᱮᱭᱟᱜ ᱜᱮ ᱞᱟᱛᱟᱨ ᱨᱮᱢ ᱧᱮᱞᱟ ᱛᱚ ᱚᱲᱟᱜ ᱠᱚ ᱚᱞ ᱠᱟᱜ ᱠᱟᱱᱟ᱾ ᱟᱫᱚ ᱚᱲᱟᱜ ᱫᱚ ᱪᱩᱸᱠᱤ ᱱᱚᱣᱟ ᱫᱚ ᱯᱩᱥᱴᱟᱹᱣ ᱜᱮᱭᱟ ᱚᱞ ᱪᱤᱠᱤ ᱛᱮᱫᱚ᱾ ᱚᱞ ᱪᱤᱠᱤ ᱛᱮ ᱡᱮᱛᱱᱟ ᱜᱮ ᱚᱞᱚᱜ ᱠᱟᱱᱟ, ᱚᱱᱟ ᱫᱚ ᱯᱩᱥᱴᱟᱹ ᱯᱩᱥᱴᱤ ᱜᱮᱭᱟ᱾ ᱡᱮᱭᱥᱮ ᱤᱝᱞᱤᱥ ᱛᱮ ᱡᱟᱦᱟᱸ ᱠᱚ ᱚᱞ ᱮᱫᱟ ᱟᱹᱰᱤ ᱜᱟᱱ ᱡᱤᱱᱤᱥ, ᱦᱮᱸ᱾ ᱛᱚ ᱚᱱᱟ ᱨᱮᱫᱚ ᱠᱩᱪ ᱠᱩᱪ ᱡᱮᱭᱥᱮ ᱟᱪᱪᱷᱚᱨ ᱫᱚ ᱚᱸᱰᱮ ᱫᱚ ᱡᱮᱭᱥᱮ ᱞᱩᱯᱛᱚᱜ ᱠᱟᱱᱟ᱾ ᱛᱚ ᱚᱱᱟ ᱞᱮᱠᱟ ᱚᱞ ᱪᱤᱠᱤ ᱨᱮᱦᱚᱸ ᱚᱱᱠᱟ ᱜᱮ ᱢᱮᱱᱟᱜᱼᱟ᱾ ᱟᱫᱚ ᱱᱚᱣᱟ ᱫᱚ ᱢᱟᱱᱮ ᱚᱲᱟᱜ ᱡᱮᱭᱥᱮᱢ ᱚᱞ ᱠᱮᱫᱟ, ᱪᱟᱦᱮ ᱛᱚ ᱟᱨ ᱮᱴᱟᱜ ᱜᱮ ᱡᱮᱭᱥᱮ ᱥᱮᱛᱟ, ᱦᱮᱸ᱾ ᱛᱚ ᱚᱱᱟ ᱠᱚᱫᱚ ᱥᱚᱡᱷᱮ ᱚᱞᱚᱜ ᱠᱟᱱᱟ᱾ ᱟᱨ ᱮᱴᱟᱜ ᱫᱮᱣᱱᱟᱜᱽᱨᱤ ᱛᱮᱢ ᱚᱞ, ᱪᱟᱦᱮ ᱛᱚ ᱨᱳᱢᱟᱱ ᱛᱮᱢ ᱚᱞ, ᱟᱫᱚ ᱱᱚᱣᱟ ᱫᱚ ᱵᱮᱲᱡᱟᱜ ᱜᱮᱭᱟ, ᱛᱷᱚᱲᱟ ᱜᱟᱱ ᱫᱚ ᱵᱮᱲᱡᱟᱜ ᱜᱮᱭᱟ, ᱚᱱᱟ ᱫᱚ ᱚᱱᱠᱟ ᱚᱞ ᱛᱚᱞ ᱵᱟᱭ ᱨᱟᱠᱟᱵ ᱫᱟᱲᱮᱭᱟᱜᱼᱟ᱾ ᱛᱚ ᱱᱚᱣᱟ ᱨᱮ ᱟᱢ ᱥᱚᱢᱚᱭ ᱮᱢ ᱞᱟᱹᱜᱤᱫ ᱱᱚᱰᱮ ᱟᱢ ᱤᱧ ᱥᱚᱸᱜᱮ ᱜᱟᱞᱢᱟᱨᱟᱣ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱥᱟᱶᱛᱮ ᱟᱢᱟᱜ ᱩᱯᱨᱩᱢ ᱢᱤᱫ ᱫᱷᱟᱣ ᱢᱩᱪᱟᱹᱫ ᱨᱮ ᱮᱢ ᱠᱟᱢ, ᱟᱨ ᱱᱚᱣᱟ ᱥᱮᱸᱜᱮᱞ ᱚᱵᱷᱤᱭᱟᱱ ᱨᱮᱱ ᱚᱠᱟᱴᱟᱜ ᱯᱚᱫᱽ ᱨᱮ ᱢᱮᱱᱟᱢᱟ ᱤᱱᱟᱹᱜᱮ, ᱟᱨ ᱱᱚᱰᱮ ᱜᱮ ᱵᱷᱤᱰᱤᱭᱳ ᱞᱟᱝ ᱢᱩᱪᱟᱹᱫᱟ᱾ ᱦᱮᱸ, ᱤᱧᱟᱹᱜ ᱧᱩᱛᱩᱢ ᱫᱚ ᱫᱮᱣᱱᱟᱨᱟᱭᱚᱱ ᱢᱩᱨᱢᱩ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ ᱠᱟᱹᱱᱟᱹᱧ᱾ ᱴᱷᱤᱠ ᱜᱮᱭᱟ, ᱟᱭᱢᱟ ᱥᱟᱨᱦᱟᱣ᱾